ᱡᱤᱣᱤ ᱥᱮᱸᱜᱮᱞ ᱥᱟᱶᱛᱮ ᱥᱮᱨᱮᱧ ᱟᱠᱷᱲᱟ᱾ ᱪᱟᱞᱟᱣᱮᱱ 17/12/94 ᱥᱚᱱᱤᱵᱟᱨ ᱦᱤᱞᱳᱜ ᱯᱩᱨᱩᱞᱤᱭᱟᱹ ᱨᱮᱱᱟᱜ ᱵᱚᱞᱚᱨᱟᱢᱯᱩᱨ ᱨᱮ ᱢᱤᱫ ᱧᱤᱫᱟᱹ ᱡᱟᱛᱨᱟ ᱥᱟᱶᱛᱮ ᱥᱮᱨᱮᱧ ᱟᱠᱷᱲᱟ ᱦᱩᱭ ᱥᱟᱹᱛ ᱮᱱᱟ᱾ ᱥᱟᱱᱛᱟᱲᱤ ᱡᱟᱛᱨᱟ ᱫᱚᱠᱚ ᱩᱫᱩᱜ ᱠᱮᱫᱟ ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱨᱮᱱ ᱨᱩᱥᱤᱠᱟ ᱠᱚᱲᱟ ᱠᱩᱲᱤ ᱠᱚ᱾ ᱥᱮᱨᱮᱧ ᱟᱠᱷᱲᱟ ᱨᱮᱠᱚ ᱥᱮᱞᱮᱫ ᱞᱮᱱᱟ ᱢᱟᱹᱱ ᱥᱤᱢᱚᱞ ᱴᱩᱰᱩ ᱟᱨ ᱥᱟᱶᱛᱮᱱ ᱠᱚ᱾ ᱧᱮᱧᱮᱞ ᱦᱚᱲ ᱠᱚ ᱨᱟᱹᱜᱟᱹᱣ ᱨᱟᱹᱜᱟᱹᱣ ᱨᱟᱹᱥᱠᱟᱹ ᱥᱟᱞᱟᱜ ᱠᱚ ᱥᱚᱦᱚᱨ ᱥᱮᱴᱮᱨ ᱞᱮᱱᱟ᱾ ᱡᱟᱛᱨᱟ ᱮᱛᱚᱦᱚᱵ ᱢᱟᱲᱟᱝ ᱨᱮ ᱢᱟᱹᱱ ᱴᱩᱰᱩ ᱟᱨ ᱥᱟᱶᱛᱮᱱ ᱠᱚ ᱥᱮᱨᱮᱧ ᱛᱟᱞᱟᱛᱮ ᱯᱮᱱᱰᱮᱞ ᱯᱮᱨᱮᱡ ᱦᱚᱲ ᱨᱟᱹᱥᱠᱟᱹ ᱦᱚᱪᱚ ᱠᱚ ᱨᱮᱱᱟᱜ ᱠᱚ ᱠᱩᱨᱩᱢᱩᱴᱩ ᱞᱮᱫᱟ᱾ ᱢᱮᱱᱠᱷᱟᱱ ᱚᱱᱟ ᱠᱩᱨᱩᱢᱩᱴᱩ ᱫᱚ ᱵᱟᱝ ᱥᱟᱹᱨᱤ ᱞᱮᱱ ᱛᱟᱠᱚᱣᱟ᱾ ᱪᱮᱫᱟᱜ ᱥᱮ ᱢᱟᱹᱱ ᱴᱩᱰᱩ ᱫᱚ ᱥᱟᱱᱛᱟᱲ ᱜᱟᱭᱱᱟᱦᱟᱨ ᱦᱩᱭ ᱠᱟᱛᱮ ᱨᱮᱦᱚᱸ ᱪᱮᱛᱟᱛ ᱦᱟᱹᱵᱤᱡᱟᱹᱵᱤ ᱨᱟᱦᱟᱛᱮ ᱥᱮᱨᱮᱧ ᱠᱟᱛᱮ ᱟᱨ ᱦᱟᱹᱵᱤᱡᱟᱹᱵᱤ ᱨᱩᱨᱩ ᱡᱚᱱᱛᱨᱚᱯᱟᱹᱛᱤ ᱛᱮ ᱨᱩ ᱦᱚᱪᱚ ᱠᱟᱛᱮ ᱞᱟᱠᱪᱟᱨ ᱨᱮᱱᱟᱜ ᱨᱚᱢᱚᱡᱟᱱ ᱨᱟᱥᱟ ᱨᱮ ᱦᱟᱲᱦᱟᱫ ᱢᱮᱥᱟ ᱠᱟᱛᱮ ᱞᱟᱠᱪᱟᱨ ᱨᱮᱱᱟᱜ ᱨᱟᱥᱮ ᱵᱮᱨᱵᱟᱫ ᱨᱮᱱᱟᱜ ᱠᱟᱹᱢᱤ ᱦᱚᱨᱟᱭ ᱦᱟᱛᱟᱣ ᱥᱟᱹᱨᱤ ᱟᱠᱟᱫᱟ᱾ ᱢᱟᱹᱱ ᱴᱩᱰᱩᱣᱟᱜ ᱥᱟᱨᱦᱟᱣ ᱞᱮᱠᱟᱱᱟᱜ ᱨᱟᱦᱟ ᱢᱮᱱᱟᱜᱼᱟ᱾ ᱢᱚᱴᱷᱮ ᱢᱟᱹᱨᱭᱟᱹ ᱥᱟᱱᱛᱟᱲᱤ ᱥᱮᱨᱮᱧ ᱟᱠᱷᱲᱟ ᱨᱮ ᱦᱤᱱᱫᱤ ᱥᱮ ᱮᱴᱟᱜ ᱥᱮᱨᱮᱧ ᱨᱮᱱᱟᱜ ᱨᱟᱦᱟ ᱠᱚ ᱚᱱᱩᱠᱚᱨᱚᱱ ᱠᱟᱛᱮᱭ ᱵᱮᱵᱚᱦᱟᱨᱮᱫ ᱠᱟᱱᱟ᱾ ᱢᱟᱹᱱ ᱴᱩᱰᱩ ᱴᱷᱮᱱ ᱱᱮᱦᱚᱨ, ᱟᱞᱴᱨᱟ ᱢᱚᱰᱟᱨᱱ ᱨᱟᱦᱟᱛᱮ ᱢᱤᱫ ᱵᱟᱨᱮᱢ ᱥᱮᱨᱮᱧ ᱨᱮᱦᱚᱸ, ᱵᱟᱹᱲᱛᱤ ᱥᱮᱨᱮᱧ ᱜᱮ ᱥᱟᱱᱛᱟᱲᱤ ᱞᱟᱠᱪᱟᱨ ᱥᱮᱨᱮᱧ ᱨᱟᱦᱟᱛᱮᱢ ᱥᱮᱨᱮᱧ ᱞᱮᱠᱷᱟᱱ ᱟᱨ ᱟᱵᱚᱱᱟᱜ ᱨᱩᱨᱩ ᱛᱮᱱᱟᱜ ᱟᱥᱞᱤ ᱥᱟᱯᱟᱵ ᱠᱚᱢ ᱵᱮᱵᱚᱦᱟᱨ ᱞᱮᱠᱷᱟᱱ ᱜᱟᱭᱱᱟᱦᱟᱨ ᱞᱮᱠᱟᱛᱮ ᱥᱟᱶᱛᱟ ᱨᱮ ᱟᱢᱟᱜ ᱴᱷᱟᱶ ᱫᱚ ᱥᱚᱨᱮᱥ ᱥᱟᱹᱨᱤᱜ ᱜᱮᱭᱟ᱾ ᱦᱤᱱᱫᱤ, ᱵᱟᱝᱞᱟ ᱨᱟᱦᱟᱛᱮ ᱥᱮᱨᱮᱧ ᱠᱟᱛᱮ ᱟᱵᱚᱱᱟᱜ ᱡᱟᱹᱛᱤᱭᱚ ᱡᱚᱱᱛᱨᱚᱯᱟᱹᱛᱤ ᱠᱚᱢ ᱚᱱᱦᱮᱞᱟ ᱞᱮᱠᱷᱟᱱ ᱥᱟᱶᱛᱟ ᱨᱮᱱ ᱢᱟᱹᱱᱢᱤ ᱛᱤᱱ ᱫᱤᱱ ᱟᱢᱟᱜ ᱥᱮᱨᱮᱧ ᱨᱮᱱᱟᱜ ᱜᱚᱱᱚᱝ ᱠᱚ ᱮᱢ ᱫᱟᱲᱮᱭᱟᱜᱼᱟ ᱥᱮ ᱵᱟᱝ, ᱚᱱᱟ ᱫᱚ ᱥᱟᱶᱛᱟ ᱢᱟᱹᱱᱢᱤ ᱜᱮᱠᱚ ᱵᱟᱰᱟᱭᱟ᱾ ᱥᱮᱨᱮᱧ ᱟᱸᱡᱚᱢ ᱦᱮᱡ ᱞᱮᱱ ᱟᱭᱢᱟ ᱨᱩᱥᱤᱠᱟ ᱠᱚᱣᱟᱜ ᱢᱚᱛᱟᱢᱚᱛ ᱦᱟᱛᱟᱣ ᱠᱟᱛᱮ ᱟᱭ ᱩᱢᱟᱹᱱᱚᱜ ᱠᱟᱱᱟ, ᱢᱟᱹᱱ ᱴᱩᱰᱩ ᱫᱚ ᱵᱟᱹᱭ ᱵᱟᱹᱭ ᱛᱮ ᱥᱮᱨᱮᱧ ᱟᱸᱡᱚᱢ ᱨᱩᱥᱤᱠᱟ ᱠᱚᱴᱷᱮᱱ ᱠᱷᱚᱱ ᱫᱚᱭ ᱥᱟᱦᱟ ᱤᱫᱤᱜ ᱠᱟᱱᱟ᱾ ᱥᱟᱱᱟᱢ ᱠᱚᱜᱮ ᱠᱚ ᱢᱮᱱ ᱠᱮᱫᱟ, ᱢᱟᱹᱱ ᱴᱩᱰᱩ 2000 ᱴᱟᱠᱟᱭ ᱦᱟᱛᱟᱣ ᱠᱮᱫᱟ᱾ ᱢᱮᱱᱠᱷᱟᱱ ᱥᱮᱨᱮᱧ ᱫᱚ ᱵᱟᱝᱞᱮ ᱠᱩᱥᱤᱭᱟᱜ ᱛᱟᱭᱟ᱾ ᱤᱧᱟᱹᱜ ᱟᱸᱥ ᱟᱨ ᱯᱟᱹᱛᱭᱟᱹᱣ, ᱢᱟᱹᱱ ᱴᱩᱰᱩ ᱛᱟᱭᱚᱢ ᱫᱟᱨᱟᱢ ᱨᱮ ᱟᱡᱟᱜ ᱡᱚᱛᱷᱟᱛ ᱢᱟᱹᱱ ᱵᱟᱧᱪᱟᱣ ᱨᱮᱱᱟᱜ ᱮ ᱨᱤᱠᱟᱹᱭᱟ᱾ ᱪᱮᱫᱟᱜ ᱥᱮ ᱴᱟᱠᱟ ᱵᱚᱫᱚᱞ ᱛᱮ ᱞᱟᱠᱪᱟᱨ ᱱᱟᱥᱟᱣ ᱨᱮᱱᱟᱜ ᱟᱹᱭᱫᱟᱹᱨ ᱫᱚ ᱢᱟᱹᱱ ᱴᱩᱰᱩ ᱫᱚ ᱪᱮᱫᱟᱜ, ᱚᱠᱚᱭ ᱜᱟᱭᱱᱟᱦᱟᱨ ᱜᱟᱭᱱᱟᱦᱟᱨᱤ ᱠᱚᱣᱟᱜ ᱦᱚᱸ ᱵᱟᱹᱱᱩᱜᱼᱟ᱾ ᱪᱮᱫᱟᱜ ᱥᱮ ᱞᱟᱠᱪᱟᱨ ᱵᱟᱧᱪᱟᱣ ᱫᱚᱦᱚ ᱨᱮᱱᱟᱜ ᱢᱟᱨᱟᱝ ᱟᱺᱜᱤᱵᱷᱟᱨ ᱫᱚ ᱜᱟᱭᱱᱟᱦᱟᱨ ᱜᱟᱭᱱᱟᱦᱟᱨᱤ ᱠᱚ ᱪᱮᱛᱟᱱ ᱨᱮᱜᱮ ᱞᱟᱫᱮ ᱢᱮᱱᱟᱜᱼᱟ᱾ ᱱᱚᱣᱟ ᱜᱚᱱᱚᱝ ᱟᱱ ᱠᱟᱛᱷᱟ ᱫᱚ ᱟᱞᱚᱵᱚᱱ ᱦᱤᱲᱤᱧ ᱥᱟᱹᱨᱤ ᱢᱟ᱾ ᱢᱟᱹᱱ ᱴᱩᱰᱩ ᱟᱜ ᱥᱮᱨᱮᱧ ᱟᱠᱷᱲᱟ ᱛᱟᱭᱱᱚᱢ ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱡᱤᱣᱤ ᱥᱮᱸᱜᱮᱞ ᱡᱟᱛᱨᱟ ᱠᱚ ᱩᱫᱩᱜ ᱠᱮᱫᱟ᱾ ᱡᱤᱣᱤ ᱥᱮᱸᱜᱮᱞ ᱫᱚ ᱥᱟᱹᱨᱤᱜᱮ ᱢᱟᱹᱱ ᱠᱷᱮᱨᱣᱟᱞ ᱥᱚᱨᱮᱱᱟᱜ ᱢᱤᱫ ᱯᱟᱹᱨᱩᱠᱷᱤᱭᱟᱹ ᱜᱟᱵᱟᱱ ᱜᱮ ᱠᱟᱱᱟ᱾ ᱱᱚᱣᱟ ᱢᱟᱲᱟᱝ ᱛᱮ ᱤᱧ ᱫᱚ ᱠᱷᱮᱨᱣᱟᱞ ᱜᱚᱢᱠᱮᱭᱟᱜ ᱜᱟᱵᱟᱱ ᱡᱟᱛᱨᱟ ᱫᱚ ᱵᱟᱹᱧ ᱧᱮᱞ ᱟᱠᱟᱫ ᱨᱮᱦᱚᱸ, ᱡᱤᱣᱤ ᱥᱮᱸᱜᱮᱞ ᱧᱮᱞᱛᱮ ᱢᱚᱱᱮ ᱦᱩᱭᱮᱱ ᱛᱤᱧᱟᱹ, ᱠᱷᱮᱨᱣᱟᱞ ᱜᱚᱢᱠᱮ ᱵᱳᱭ ᱫᱚ ᱡᱟᱹᱱᱤᱡ ᱱᱚᱣᱟ ᱢᱟᱲᱟᱝ ᱛᱮᱫᱚᱭ ᱚᱞ ᱟᱠᱟᱫᱟ ᱥᱮ ᱵᱟᱝ᱾ 10/12/94 ᱦᱤᱞᱳᱜ ᱡᱤᱣᱤ ᱥᱮᱸᱜᱮᱞ ᱦᱩᱭ ᱞᱮᱱᱟ᱾ ᱩᱱ ᱡᱚᱠᱷᱟᱱ ᱟᱭᱢᱟ ᱜᱟᱛᱮ ᱜᱮ ᱧᱮᱧᱮᱞ ᱠᱚ ᱪᱟᱞᱟᱣ ᱞᱮᱱᱟ᱾ ᱩᱱᱠᱩ ᱢᱚᱪᱟ ᱨᱮᱜᱮ ᱡᱤᱣᱤ ᱥᱮᱸᱜᱮᱞ ᱨᱮᱱᱟᱜ ᱥᱚᱨᱮᱥᱟᱱ ᱥᱚᱜᱷᱚᱲᱟᱱ ᱠᱟᱛᱷᱟ ᱠᱚ ᱟᱸᱡᱚᱢ ᱠᱟᱛᱮ ᱢᱚᱱᱮ ᱡᱤᱣᱤ ᱫᱚ ᱡᱟᱜᱽᱢᱟᱜᱟᱣ ᱥᱟᱹᱨᱤ ᱞᱮᱱ ᱛᱤᱧᱟᱹ᱾ ᱟᱸᱥ ᱫᱚ 17/12/94 ᱦᱤᱞᱳᱜ ᱚᱱᱟ ᱟᱸᱥ ᱫᱚ ᱯᱩᱨᱟᱹᱣ ᱥᱟᱹᱨᱤᱭᱮᱱ ᱛᱤᱧᱟᱹ᱾ ᱱᱟᱦᱟᱜ ᱨᱮᱱ ᱟᱭᱢᱟ ᱚᱱᱚᱞᱤᱭᱟᱹ ᱜᱮ ᱫᱤᱠᱩ ᱡᱟᱛᱨᱟ ᱵᱳᱭ ᱠᱷᱚᱱ ᱚᱱᱩᱵᱟᱫ ᱠᱟᱛᱮ ᱥᱩᱯᱟᱨ ᱦᱤᱴ ᱱᱤᱪᱷᱚᱨᱟ ᱥᱟᱶᱛᱟ ᱟᱹᱨᱤ ᱜᱟᱭᱟᱱ ᱢᱮᱱᱛᱮ ᱰᱷᱮᱥᱱᱟ ᱠᱟᱛᱮ ᱥᱟᱱᱛᱟᱲ ᱠᱚ ᱵᱚᱠᱟ ᱛᱮᱭᱟᱨ ᱨᱮᱱᱟᱜ ᱠᱟᱹᱢᱤ ᱦᱚᱨᱟ ᱠᱚ ᱦᱟᱛᱟᱣ ᱥᱟᱹᱨᱤ ᱟᱠᱟᱫᱟ, ᱡᱟᱦᱟᱸ ᱛᱮᱫᱚ ᱟᱵᱚᱱᱟᱜ ᱥᱟᱶᱛᱟ ᱥᱟᱶᱦᱮᱫ ᱨᱮᱱᱟᱜ ᱱᱤᱨᱞᱟᱹ ᱢᱩᱴᱷᱟᱹᱱ ᱨᱮ ᱠᱩᱭᱟᱹ ᱞᱟᱥᱨᱟᱣᱟᱜ ᱠᱟᱱᱟ ᱠᱚ᱾ ᱢᱮᱱᱠᱷᱟᱱ ᱢᱟᱹᱱ ᱠᱷᱮᱨᱣᱟᱞ ᱥᱚᱨᱮᱱ ᱫᱚ ᱥᱟᱱᱛᱟᱲ ᱥᱟᱶᱛᱟ ᱨᱮᱱᱟᱜ ᱜᱟᱹᱫᱟᱹᱞ ᱠᱷᱚᱱ ᱢᱤᱢᱤᱫ ᱜᱚᱴᱟᱝ ᱥᱮᱸᱜᱮᱞ ᱵᱟᱨᱟᱠ ᱟᱱᱟᱴ ᱠᱚ ᱥᱟᱹᱜᱲᱟᱹ ᱢᱤᱫ ᱠᱟᱛᱮ ᱡᱟᱦᱟᱸ ᱡᱤᱣᱤ ᱥᱮᱸᱜᱮᱞᱮ ᱜᱟᱵᱟᱱ ᱟᱠᱟᱫᱟ, ᱚᱱᱟ ᱫᱚ ᱥᱟᱶᱛᱟ ᱤᱫᱤ ᱠᱟᱛᱮ ᱩᱭᱦᱟᱹᱨ ᱵᱷᱟᱵᱽᱱᱟᱭᱮᱫ ᱠᱟᱱ ᱢᱟᱱᱣᱟ ᱠᱚᱴᱷᱮᱱ ᱫᱚ ᱢᱤᱫ ᱥᱟᱹᱜᱩᱱ ᱟᱦᱞᱟ ᱠᱟᱱᱟ᱾ ᱱᱤᱪᱷᱚᱠ ᱨᱟᱹᱥᱠᱟᱹ ᱡᱚᱝ ᱞᱟᱹᱜᱤᱫ ᱫᱚ ᱵᱟᱝ᱾ ᱡᱤᱣᱤ ᱥᱮᱸᱜᱮᱞ ᱨᱮ ᱢᱮᱱᱟᱜᱼᱟ ᱡᱟᱹᱛ ᱞᱮᱠᱟᱛᱮ ᱦᱟᱨᱟ ᱵᱩᱨᱩᱜ ᱨᱮᱱᱟᱜ ᱢᱤᱫ ᱱᱟᱣᱟ ᱥᱟᱹᱜᱩᱱ ᱫᱤᱥ ᱦᱩᱫᱤᱥ᱾ ᱵᱷᱩᱡᱚᱝᱜᱚ ᱵᱟᱥᱩ ᱟᱨ ᱨᱚᱡᱚᱱᱤᱥ ᱯᱟᱱᱰᱮ ᱥᱟᱱᱛᱟᱲ ᱥᱟᱶ ᱜᱟᱛᱮ ᱠᱟᱛᱮ ᱥᱟᱱᱛᱟᱲᱟᱜ ᱡᱩᱢᱤᱫ ᱫᱟᱲᱮ ᱨᱟᱹᱯᱩᱫ ᱠᱟᱛᱮ ᱥᱟᱱᱛᱟᱲ ᱥᱟᱱᱛᱟᱲ ᱛᱟᱯᱟᱢ ᱜᱚᱯᱚᱡ ᱦᱚᱪᱚ ᱨᱮᱱᱟᱜ ᱡᱟᱦᱟᱸ ᱠᱟᱹᱢᱤ ᱦᱚᱨᱟ ᱠᱤᱱ ᱦᱟᱛᱟᱣ ᱟᱠᱟᱫᱟ, ᱱᱚᱣᱟ ᱫᱚ ᱛᱮᱦᱮᱧᱟᱜ ᱥᱟᱱᱛᱟᱲ ᱥᱚᱢᱟᱡᱽ ᱥᱮᱫ ᱫᱤᱥᱟᱹ ᱞᱮᱠᱷᱟᱱ ᱜᱮ ᱚᱱᱟ ᱨᱮᱱᱟᱜ ᱥᱟᱹᱵᱩᱛ ᱫᱚ ᱡᱷᱟᱠ ᱡᱷᱟᱠ ᱧᱮᱞ ᱧᱟᱢᱚᱜᱼᱟ᱾ ᱥᱩᱥᱟᱹᱨᱤᱭᱟᱹ ᱥᱚᱢᱟᱭ ᱢᱟᱥᱴᱟᱨᱟᱜ ᱠᱚᱲᱟᱢ ᱪᱮᱛᱟᱱ ᱨᱮ ᱨᱟᱡᱽᱟᱹᱨᱤ ᱵᱟᱭᱟᱨ ᱵᱷᱚᱜᱟᱱ ᱢᱩᱨᱢᱩ ᱞᱮᱵᱮᱫ ᱠᱟᱛᱮ ᱠᱷᱟᱜ ᱠᱷᱟᱜ ᱮ ᱞᱟᱸᱫᱟ ᱞᱮᱫᱟ᱾ ᱢᱮᱱᱠᱷᱟᱱ ᱥᱚᱢᱟᱭ ᱢᱟᱥᱴᱟᱨ ᱫᱚ ᱮᱱ ᱨᱮᱦᱚᱸ ᱵᱟᱹᱲᱤᱡ ᱵᱤᱨᱩᱫᱽ ᱨᱮ ᱦᱩᱞᱥᱟᱹᱞ ᱫᱚ ᱵᱟᱭ ᱦᱟᱹᱯᱤᱫ ᱟᱠᱟᱫ ᱛᱟᱭᱟ᱾ ᱵᱷᱚᱜᱟᱱ ᱢᱩᱨᱢᱩ ᱟᱭᱟᱜ ᱛᱚᱞᱦᱟᱴ ᱨᱮᱱ ᱢᱟᱱᱣᱟ ᱠᱚ ᱵᱚᱛᱚᱨ ᱛᱮ ᱛᱩᱯ ᱛᱩᱯᱟᱹᱣ ᱠᱟᱛᱮ ᱵᱷᱳᱴ ᱨᱮᱭ ᱡᱤᱛᱠᱟᱹᱨ ᱞᱮᱱᱟ᱾ ᱡᱤᱛᱠᱟᱹᱨ ᱢᱟᱲᱟᱝ ᱟᱛᱳ ᱫᱤᱥᱚᱢ ᱥᱟᱶᱛᱟ ᱩᱛᱱᱟᱹᱣ ᱨᱮᱱᱟᱜ ᱡᱟᱦᱟᱸ ᱠᱟᱛᱷᱟ ᱠᱚᱭ ᱢᱮᱱ ᱞᱮᱫᱟ, ᱚᱱᱟ ᱠᱚ ᱵᱟᱝ ᱠᱟᱹᱢᱤ ᱫᱟᱲᱮᱭᱟᱜ ᱠᱷᱟᱹᱛᱤᱨ ᱫᱤᱥᱩᱣᱟᱹ ᱠᱚᱴᱷᱮᱱ ᱮ ᱡᱟᱨᱯᱟ ᱦᱚᱪᱚ ᱞᱮᱱᱟ᱾ ᱥᱩᱵᱩᱫᱤᱭᱟᱹ ᱥᱚᱢᱟᱭ ᱢᱟᱥᱴᱟᱨ ᱜᱮ ᱵᱷᱚᱱᱰᱚ ᱨᱟᱡᱽᱟᱹᱨᱤ ᱵᱟᱭᱟᱨ ᱵᱷᱚᱜᱟᱱ ᱢᱩᱨᱢᱩ ᱫᱚ ᱫᱤᱥᱩᱣᱟᱹ ᱠᱚᱣᱟᱜ ᱠᱟᱹᱲᱟᱹᱭ ᱠᱷᱚᱱᱮ ᱫᱩᱜ ᱱᱟᱯᱚᱲ ᱠᱟᱫᱮᱭᱟ᱾ ᱟᱵᱚ ᱫᱚ ᱥᱟᱱᱟᱢ ᱥᱮᱫ ᱛᱮᱜᱮ ᱵᱚᱱ ᱞᱚᱲᱤᱭᱚ ᱜᱮᱭᱟ᱾ ᱥᱟᱶᱛᱟ ᱥᱩᱥᱟᱹᱨ ᱥᱮᱫ ᱛᱮ, ᱚᱞᱚᱜ ᱯᱟᱲᱦᱟᱣ ᱥᱮᱫ ᱛᱮ, ᱨᱟᱡᱽᱟᱹᱨᱤ ᱥᱮᱫ ᱛᱮ, ᱥᱟᱱᱟᱢᱟᱜ ᱛᱮᱜᱮ ᱵᱚᱱ ᱞᱚᱲᱤᱭᱚ ᱜᱮᱭᱟ᱾ ᱩᱛᱱᱟᱹᱣ ᱨᱮᱱᱟᱜ ᱛᱤᱱᱟᱹᱜ ᱵᱟᱝ ᱵᱚᱱ ᱠᱩᱨᱩᱢᱩᱴᱩᱭᱮᱫᱟ, ᱚᱱᱟ ᱠᱷᱚᱱ ᱵᱟᱹᱲᱛᱤ ᱵᱚᱱ ᱠᱩᱨᱩᱢᱩᱴᱩᱭᱮᱫᱟ ᱱᱟᱥᱟᱜ ᱨᱮᱱᱟᱜ ᱜᱮ᱾ ᱱᱚᱣᱟ ᱨᱮᱱᱟᱜ ᱱᱤᱯᱷᱩᱴ ᱪᱤᱛᱟᱹᱨ ᱡᱷᱟᱞᱠᱟᱣ ᱟᱠᱟᱱᱟ ᱱᱚᱣᱟ ᱡᱤᱣᱤ ᱥᱮᱸᱜᱮᱞ ᱨᱮ᱾ ᱡᱷᱟᱨᱱᱟ ᱢᱟᱹᱭ ᱵᱷᱩᱡᱚᱝᱜᱚ ᱵᱟᱥᱩ ᱴᱷᱮᱱ ᱮ ᱡᱟᱶᱟᱭᱚᱜ ᱠᱟᱱ ᱠᱷᱟᱹᱛᱤᱨ ᱜᱮ ᱥᱟᱶᱛᱟ ᱢᱟᱹᱱᱢᱤ ᱠᱚ ᱥᱟᱶᱛᱟ ᱵᱟᱧᱪᱟᱣ ᱞᱟᱹᱜᱤᱫ ᱵᱤᱪᱟᱹᱨ ᱠᱚ ᱫᱩᱲᱩᱵ ᱞᱮᱱᱟ᱾ ᱚᱱᱟ ᱵᱤᱪᱟᱹᱨ ᱨᱮ ᱡᱷᱟᱨᱱᱟ ᱢᱟᱹᱭ ᱨᱟᱜ ᱟᱛᱮᱭ ᱞᱟᱹᱭ ᱞᱮᱫᱟ, ᱥᱟᱱᱛᱟᱲ ᱠᱩᱲᱤ ᱡᱩᱫᱤ ᱫᱤᱠᱩ ᱴᱷᱮᱱ ᱡᱟᱶᱟᱭᱚᱜ ᱦᱩᱭᱩᱜ ᱠᱟᱱ ᱛᱟᱠᱚᱣᱟ, ᱛᱚᱵᱮ ᱠᱷᱟᱱ ᱥᱟᱱᱛᱟᱲ ᱠᱚᱲᱟ ᱦᱚᱸ ᱫᱤᱠᱩ ᱵᱟᱹᱦᱩ ᱟᱹᱜᱩ ᱞᱮᱠᱚ ᱠᱷᱟᱱ ᱡᱚᱛᱷᱟᱛ ᱜᱮᱠᱚ ᱠᱟᱹᱢᱤᱭᱮᱫᱟ᱾ ᱱᱤᱛᱚᱜ ᱤᱧ ᱫᱤᱠᱩ ᱴᱷᱮᱱ ᱡᱟᱶᱟᱭ ᱠᱟᱛᱮ ᱟᱵᱚ ᱥᱟᱱᱛᱟᱲ ᱥᱚᱢᱟᱡᱽ ᱟᱛᱟᱨᱚᱜ ᱠᱟᱱ ᱛᱟᱵᱚᱱᱟ, ᱡᱤᱣᱤ ᱥᱮᱸᱜᱮᱞ ᱞᱮᱠᱟ ᱫᱩᱜᱩᱨ ᱫᱩᱜᱩᱨᱚᱜ ᱠᱟᱱᱟ᱾ ᱢᱮᱱᱠᱷᱟᱱ ᱟᱹᱯᱩᱧ ᱠᱚ, ᱩᱭᱦᱟᱹᱨ ᱫᱚᱦᱚ ᱠᱟᱜ ᱢᱟᱵᱚᱱ, ᱵᱟᱲᱮᱰᱤ ᱟᱹᱛᱩ ᱨᱤᱱᱤᱡ ᱰᱟᱠᱛᱟᱨ ᱥᱩᱡᱚᱭ ᱪᱤᱠᱟᱹᱛᱮ ᱫᱤᱠᱩ ᱠᱩᱲᱤᱭ ᱵᱟᱹᱦᱩ ᱠᱮᱫᱮᱭᱟ? ᱡᱷᱟᱲᱜᱨᱟᱢ ᱨᱤᱱᱤᱡ ᱢᱟᱨᱟᱝ ᱚᱯᱷᱤᱥᱟᱨ ᱜᱚᱡᱮᱱ ᱠᱤᱥᱠᱩ ᱪᱤᱠᱟᱹᱛᱮ ᱫᱤᱠᱩ ᱠᱩᱲᱤᱭ ᱵᱟᱹᱦᱩ ᱠᱮᱫᱮᱭᱟ? ᱡᱤᱵᱚᱱᱯᱩᱨ ᱨᱮᱱ ᱦᱤᱨᱟᱹᱞᱟᱞ ᱦᱟᱸᱥᱫᱟ, ᱡᱟᱦᱟᱸᱭ ᱯᱨᱚᱯᱷᱮᱥᱟᱨ ᱠᱟᱱᱟᱭ, ᱩᱱᱤ ᱪᱤᱠᱟᱹᱛᱮ ᱫᱤᱠᱩ ᱠᱩᱲᱤᱭ ᱵᱟᱹᱦᱩ ᱠᱮᱫᱮᱭᱟ? ᱱᱩᱠᱩ ᱨᱮᱱ ᱟᱭᱳ ᱵᱟᱵᱟ ᱫᱚ ᱱᱤᱛ ᱦᱚᱸ ᱥᱟᱱᱛᱟᱲ ᱟᱛᱳ ᱨᱮ, ᱥᱟᱱᱛᱟᱲ ᱥᱚᱢᱟᱡᱽ ᱨᱮ ᱢᱮᱱᱟᱜ ᱠᱚᱣᱟ᱾ ᱱᱩᱠᱩ ᱠᱤ ᱥᱟᱱᱛᱟᱲ ᱥᱚᱢᱟᱡᱽ ᱵᱟᱝᱠᱚ ᱞᱮᱵᱮᱫ ᱞᱚᱴᱚᱢ ᱟᱠᱟᱫᱟ? ᱱᱩᱠᱩᱣᱟᱜ ᱢᱟᱭᱟᱢ ᱪᱮᱫᱟᱜ ᱵᱟᱝ ᱯᱮ ᱵᱚᱦᱮᱞ ᱫᱟᱲᱮ ᱠᱟᱣᱫᱟ? ᱟᱹᱱ ᱟᱹᱨᱤ ᱫᱚ ᱡᱷᱚᱛᱚᱢ ᱦᱚᱲ ᱴᱷᱮᱱ ᱜᱮ ᱥᱚᱢᱟᱱᱟ᱾ ᱱᱩᱠᱩᱣᱟᱜ ᱡᱤᱣᱤ ᱯᱳᱭᱞᱳ ᱱᱟᱥᱟᱣ ᱯᱮ, ᱚᱱᱟ ᱛᱟᱭᱚᱢ ᱤᱧᱟᱹᱜ ᱡᱤᱣᱤ ᱯᱮ ᱱᱟᱥᱟᱣᱟ, ᱤᱧᱟᱹᱜ ᱢᱟᱭᱟᱢ ᱯᱮ ᱵᱚᱦᱮᱞᱟ᱾ ᱩᱱᱠᱩᱣᱟᱜ ᱡᱤᱣᱤ ᱡᱩᱫᱤ ᱵᱟᱝ ᱯᱮ ᱱᱟᱥᱟᱣ ᱫᱟᱲᱮᱭᱟᱜᱼᱟ, ᱛᱚᱵᱮ ᱠᱷᱟᱱ ᱟᱞᱮ ᱦᱚᱸ ᱫᱤᱠᱩ ᱠᱚᱲᱟ ᱴᱷᱮᱱ ᱞᱮ ᱡᱟᱶᱟᱭᱚᱜᱼᱟ, ᱪᱮᱫ ᱦᱚᱸ ᱵᱟᱝ ᱯᱮ ᱪᱤᱠᱟᱹ ᱫᱟᱲᱮᱭᱟᱜᱼᱟ᱾ ᱡᱟᱦᱟᱸ ᱥᱟᱶᱛᱟ ᱨᱮ ᱠᱚᱲᱟ ᱦᱚᱯᱚᱱᱟᱜ ᱞᱚᱦᱚᱡᱟᱹᱨᱤ ᱪᱟᱞᱟᱜ ᱠᱟᱱᱟ, ᱚᱱᱟ ᱥᱟᱶᱛᱟ ᱨᱮᱱ ᱢᱟᱱᱣᱟ ᱠᱚᱫᱚ ᱡᱷᱟᱨᱱᱟ ᱢᱟᱹᱭᱟᱜ ᱠᱟᱛᱷᱟ ᱟᱸᱡᱚᱢ ᱛᱮ ᱡᱤᱣᱤ ᱥᱮᱸᱜᱮᱞ ᱫᱩᱜᱩᱨᱚᱜ ᱛᱟᱠᱚ ᱨᱮᱦᱚᱸ, ᱡᱷᱟᱨᱱᱟ ᱢᱟᱹᱭᱟᱜ ᱠᱟᱛᱷᱟ ᱫᱚ ᱵᱟᱝ ᱵᱚᱱ ᱦᱮᱫᱟᱣ ᱥᱟᱹᱨᱤᱭᱟᱜ ᱠᱷᱟᱱ ᱟᱵᱚᱱᱟᱜ ᱥᱟᱶᱛᱟ ᱨᱮᱱᱟᱜ ᱨᱤᱦᱤᱴ ᱛᱚᱱᱚᱞ ᱫᱚ ᱵᱟᱹᱲᱛᱤ ᱫᱤᱱ ᱫᱚ ᱟᱫᱚ ᱵᱟᱝ ᱛᱟᱦᱮᱱ ᱜᱮᱭᱟ᱾ ᱰᱨᱟᱢᱮᱴᱤᱠ ᱠᱞᱟᱵᱽ ᱨᱮᱱ ᱠᱚᱲᱟ ᱠᱩᱲᱤ ᱠᱚᱣᱟᱜ ᱚᱵᱷᱤᱱᱚᱭ ᱫᱚ ᱥᱟᱨᱦᱟᱣ ᱞᱮᱠᱟᱱᱟᱜ ᱜᱮ᱾ ᱢᱤᱭᱩᱡᱤᱠ ᱥᱟᱶᱛᱮ ᱮᱱᱮᱡ ᱥᱮᱨᱮᱧ ᱦᱚᱸ ᱢᱚᱱᱮ ᱵᱚᱫᱷᱟᱣ ᱞᱮᱠᱟᱱᱟᱜ ᱜᱮ᱾ ᱞᱟᱭᱴᱤᱝ ᱫᱚ ᱵᱟᱝ ᱥᱩᱵᱤᱫᱷᱟᱣᱟ, ᱡᱟᱦᱟᱸ ᱠᱷᱟᱹᱛᱤᱨ ᱡᱤᱣᱤ ᱥᱮᱸᱜᱮᱞ ᱨᱮᱱᱟᱜ ᱪᱤᱛᱟᱹᱨ ᱠᱚ ᱯᱷᱳᱴᱮᱞ ᱨᱮ ᱱᱟᱥᱮᱱᱟᱜ ᱜᱤᱛᱟᱹᱜ ᱛᱟᱦᱮᱸᱭᱮᱱ ᱜᱮᱭᱟ᱾ ᱰᱨᱟᱢᱟᱴᱤᱠ ᱨᱮᱱ ᱥᱩᱵᱩᱫᱤᱭᱟᱹ ᱠᱚ ᱱᱚᱣᱟ ᱥᱮᱫ ᱠᱚ ᱢᱮᱫ ᱞᱩᱛᱩᱨᱟᱜᱼᱟ, ᱱᱚᱣᱟ ᱜᱮ ᱟᱨᱫᱟᱥ ᱛᱟᱦᱮᱱ ᱠᱟᱱᱟ᱾ ᱢᱩᱪᱟᱹᱫ ᱨᱮ ᱢᱟᱱᱚᱛᱟᱱ ᱥᱩᱵᱩᱫᱤᱭᱟᱹ ᱚᱱᱚᱞᱤᱭᱟᱹ ᱢᱟᱹᱱ ᱠᱷᱮᱨᱣᱟᱞ ᱥᱚᱨᱮᱱ ᱴᱷᱮᱱ ᱱᱮᱦᱚᱨ ᱛᱟᱦᱮᱱ ᱠᱟᱱᱟ, ᱫᱟᱨᱟᱭ ᱠᱟᱱ ᱫᱤᱱ ᱨᱮ ᱱᱚᱝᱠᱟ ᱜᱮ ᱱᱤᱪᱷᱚᱨᱟ ᱵᱤᱛᱚᱨᱠᱤᱛᱚ ᱥᱟᱶᱛᱟ ᱟᱹᱨᱤ ᱜᱟᱭᱟᱱ ᱚᱞ ᱠᱟᱛᱮ ᱠᱷᱮᱨᱣᱟᱞ ᱥᱟᱶᱛᱟ ᱨᱮᱱ ᱢᱟᱱᱣᱟ ᱠᱚ ᱥᱟᱹᱜᱩᱱ ᱦᱚᱨᱛᱮ ᱛᱟᱲᱟᱢ ᱨᱮᱱᱟᱜ ᱱᱤᱨᱞᱟᱹ ᱫᱤᱥ ᱦᱩᱫᱤᱥ ᱪᱟᱞ ᱥᱟᱹᱨᱤ ᱟᱠᱚ ᱢᱮ ᱵᱟᱲᱮ᱾ ᱱᱚᱣᱟ ᱠᱟᱹᱦᱱᱤ ᱫᱚᱭ ᱚᱞ ᱟᱠᱟᱫᱟ ᱢᱟᱱᱚᱛᱟᱱ ᱯᱚᱨᱮᱥ ᱴᱩᱰᱩ᱾